ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱥᱮᱛᱟᱜ ᱨᱮ ᱦᱟᱴ ᱪᱟᱣ ᱦᱩᱭ ᱞᱮᱱ ᱛᱟᱦᱮᱸᱫ, ᱦᱟᱴ ᱠᱷᱚᱱᱟᱜ ᱨᱩᱣᱟᱹᱲ ᱦᱩᱭᱱᱟ᱾ ᱟᱞᱮ ᱱᱚᱰᱮ ᱛᱮᱦᱮᱧᱟᱜ ᱵᱟᱨ ᱛᱮᱫᱚ ᱦᱟᱴ ᱦᱩᱭᱩᱜᱼᱟ᱾ ᱦᱟᱴ ᱛᱮᱧ ᱪᱟᱞᱟᱣ ᱞᱮᱱᱟ, ᱟᱹᱴᱩ ᱯᱟᱹᱴᱩᱧ ᱨᱩᱣᱟᱹᱲ ᱮᱱᱟ, ᱪᱮᱫᱟᱜ ᱥᱮ ᱫᱚᱢᱮ ᱥᱤᱛᱩᱝ ᱠᱷᱟᱹᱛᱤᱨ ᱜᱮ, ᱚᱱᱟ ᱠᱷᱟᱹᱛᱤᱨ ᱨᱩᱣᱟᱹᱲ ᱦᱮᱡ ᱦᱩᱭᱱᱟ ᱟᱹᱰᱤ ᱩᱥᱟᱹᱨᱟ ᱫᱷᱟᱨᱟ᱾ ᱥᱮᱛᱟᱜ ᱥᱮᱛᱟᱜ ᱜᱮ ᱪᱟᱣ ᱦᱩᱭ ᱞᱮᱱ ᱛᱟᱦᱮᱸᱫ᱾ ᱟᱨ ᱱᱚᱜᱼᱚᱭ ᱫᱟᱠᱟ ᱠᱚ ᱡᱚᱢ ᱵᱟᱲᱟ ᱠᱟᱛᱮᱫ ᱱᱚᱛᱮ ᱩᱰᱩᱠ ᱦᱮᱡ ᱦᱩᱭ ᱠᱟᱱᱟ᱾ ᱟᱨ ᱢᱮᱨᱚᱢ ᱚᱱᱛᱮ ᱠᱤᱱ ᱟᱲᱟᱜ ᱤᱫᱤ ᱟᱠᱟᱫ ᱠᱚᱣᱟ, ᱩᱱᱠᱤᱱ ᱥᱮᱫ ᱜᱮᱵᱚᱱ ᱪᱟᱞᱟᱣ ᱞᱮᱱ ᱜᱮ᱾ ᱩᱱᱠᱤᱱ ᱚᱠᱟ ᱥᱮᱫ ᱨᱮᱠᱤᱱ ᱫᱚᱦᱚ ᱟᱠᱟᱫ ᱠᱚᱣᱟ, ᱟᱨ ᱵᱤᱴᱤ ᱦᱚᱸᱠᱚ ᱤᱫᱤ ᱛᱚᱨᱟ ᱟᱠᱟᱫᱮᱭᱟ᱾ ᱱᱚᱝᱠᱟᱱ ᱱᱤᱛᱚᱜ ᱥᱤᱛᱩᱝ ᱴᱟᱜ ᱵᱟᱹᱭ ᱵᱟᱹᱭ ᱛᱮ ᱵᱟᱲᱦᱟᱣ ᱟᱹᱜᱩᱭᱮᱫᱟᱭ, ᱚᱱᱟ ᱠᱷᱟᱹᱛᱤᱨ ᱥᱮᱛᱟᱜ ᱧᱚᱜ ᱨᱮᱜᱮᱧ ᱪᱟᱞᱟᱣ ᱞᱮᱱᱟ ᱦᱟᱴ᱾ ᱟᱨ ᱨᱩᱣᱟᱹᱲ ᱦᱮᱡ ᱱᱟᱹᱧ ᱵᱟᱠᱷᱟᱱ ᱱᱚᱣᱟ ᱠᱷᱤᱡᱩᱨ ᱫᱟᱨᱮ ᱵᱩᱴᱟᱹ ᱨᱮᱜᱮ ᱱᱩᱠᱤᱱ ᱱᱚᱰᱮ ᱠᱤᱱ ᱫᱩᱲᱩᱵ ᱟᱠᱟᱱᱟ ᱠᱤᱱ᱾ ᱟᱨ ᱥᱤᱛᱩᱝ ᱦᱚᱸ ᱱᱤᱛᱚᱜ ᱥᱤᱛᱩᱝ ᱫᱚ ᱟᱹᱰᱤ ᱛᱮᱫ ᱜᱮ ᱵᱟᱲᱦᱟᱣ ᱤᱫᱤ ᱠᱟᱫᱟᱭ᱾ ᱟᱨ ᱱᱤᱛᱚᱜ ᱥᱟᱰᱮ ᱠᱟᱱᱟ 9:30 ᱛᱷᱮᱠᱮ 10ᱴᱟ ᱞᱮᱠᱟ ᱥᱟᱰᱮ ᱜᱚᱫ ᱟᱠᱟᱱᱟ᱾ ᱟᱨ ᱥᱤᱛᱩᱝ ᱫᱚᱢᱮ ᱵᱟᱲᱦᱟᱣ ᱤᱫᱤ ᱠᱟᱫᱟ᱾ ᱱᱚᱣᱟ ᱫᱤᱱᱟᱹᱢ ᱫᱤᱱ ᱡᱟᱦᱟᱸ ᱱᱚᱰᱮ ᱞᱮ ᱫᱩᱲᱩᱵ ᱵᱟᱲᱟᱜᱼᱟ ᱟᱞᱮ, ᱱᱚᱣᱟ ᱠᱚᱨᱮ ᱜᱮ ᱢᱮᱨᱚᱢ ᱟᱲᱟᱜ ᱠᱟᱛᱮ ᱡᱟᱦᱟᱸ ᱞᱮ ᱫᱩᱲᱩᱵ ᱵᱟᱲᱟᱜᱼᱟ, ᱱᱚᱣᱟ ᱠᱷᱤᱡᱩᱨ ᱫᱟᱨᱮ ᱵᱩᱴᱟᱹ ᱠᱷᱤᱡᱩᱨ ᱫᱚ ᱫᱩᱲᱩᱵ ᱟᱠᱟᱱ ᱛᱟᱵᱚᱱᱟᱭ᱾ ᱟᱨ ᱵᱤᱴᱤ ᱫᱚᱭ ᱦᱩᱭᱩᱜ ᱠᱟᱱᱟ ᱱᱚᱜᱼᱚᱭ ᱱᱚᱰᱮ ᱠᱷᱮᱞ ᱵᱟᱲᱟᱭᱮᱫᱟᱭ᱾ ᱟᱨ ᱠᱤᱪᱷᱩ ᱠᱷᱚᱱ ᱫᱚᱦᱚ ᱠᱟᱛᱮ ᱢᱮᱨᱚᱢ ᱠᱚᱫᱚ ᱞᱟᱜᱟ ᱤᱫᱤ ᱦᱩᱭᱩᱜᱼᱟ, ᱥᱮ ᱪᱮᱫ ᱮᱢ ᱞᱟᱹᱭᱟ? ᱱᱚᱰᱮ ᱫᱩᱲᱩᱵ ᱟᱠᱟᱱ ᱛᱟᱵᱚᱱᱟ ᱟᱨ ᱵᱤᱴᱤ ᱫᱚ ᱫᱚᱢᱮ ᱩᱲᱫᱟᱹᱝ ᱵᱩᱲᱫᱟᱹᱝ ᱮ ᱠᱷᱮᱞ ᱵᱟᱲᱟᱭᱮᱫᱟᱭ, ᱧᱮᱞᱮ ᱯᱮ ᱱᱚᱜᱼᱚᱭ᱾ ᱵᱷᱤᱸᱫᱟᱹᱲ ᱵᱷᱤᱸᱫᱟᱹᱲ ᱤᱧ ᱠᱷᱮᱞ ᱟᱠᱟᱫᱟ᱾ ᱵᱷᱤᱸᱫᱟᱹᱲ ᱵᱷᱤᱸᱫᱟᱹᱲ ᱮᱢ ᱠᱷᱮᱞ ᱟᱠᱟᱫᱟ? ᱢᱟ, ᱧᱮᱞ ᱫᱟᱯᱮ ᱢᱮᱨᱚᱢ ᱠᱷᱚᱱᱟᱜ ᱦᱚᱸ ᱩᱛᱯᱟᱛ ᱪᱮᱫᱠᱟ ᱵᱮᱥᱤ ᱛᱟᱭᱟ᱾ ᱦᱮᱸ, ᱠᱷᱮᱞ ᱢᱮ, ᱪᱮᱫᱠᱟᱢ ᱠᱷᱮᱞ ᱠᱟᱱᱟ ᱞᱮ ᱧᱮᱞ ᱛᱟᱢ ᱜᱮ᱾ ᱦᱮᱸ, ᱢᱮᱨᱚᱢ ᱢᱟᱨᱟ, ᱰᱟᱝᱨᱤ ᱢᱟᱨᱟ ᱠᱚᱫᱚ ᱱᱚᱜᱼᱚ ᱱᱚᱝᱠᱟ ᱫᱟᱨᱮ ᱵᱩᱴᱟᱹ ᱨᱮᱜᱮ ᱫᱩᱲᱩᱵ ᱠᱟᱛᱮ ᱠᱚᱭᱚᱜ ᱵᱟᱲᱟ ᱦᱩᱭᱩᱜ ᱛᱟᱢᱟ᱾ ᱰᱟᱝᱨᱟ ᱢᱮᱨᱚᱢ ᱠᱚ ᱵᱤ ᱞᱮᱱᱠᱷᱟᱱ ᱜᱮ ᱚᱲᱟᱜ ᱛᱮ ᱤᱫᱤ ᱦᱩᱭᱩᱜ ᱛᱟᱢᱟ᱾ ᱟᱨ ᱱᱤᱭᱟᱹ ᱠᱚᱴᱟ ᱫᱤᱱ ᱠᱚᱫᱚ ᱠᱟᱹᱢᱤ ᱜᱮ ᱵᱟᱝ ᱦᱩᱭ ᱵᱟᱲᱟᱜ ᱠᱟᱱᱟ, ᱪᱮᱫᱟᱜ ᱥᱮ ᱱᱚᱝᱠᱟ ᱜᱚᱨᱚᱢ ᱨᱮ ᱚᱠᱟ ᱥᱮᱫ ᱦᱚᱸ ᱠᱟᱹᱢᱤ ᱦᱚᱸ ᱵᱟᱝ ᱥᱟᱱᱟ ᱟᱹᱱᱤᱡ ᱠᱟᱱᱟ᱾ ᱟᱨ ᱜᱚᱨᱚᱢ ᱜᱩᱢᱥᱟᱹᱱᱤ ᱫᱚᱢᱮ ᱵᱟᱲᱦᱟᱣ ᱠᱟᱫ ᱠᱟᱨᱚᱱ ᱛᱮᱜᱮ, ᱚᱱᱟ ᱛᱮᱜᱮ ᱠᱟᱹᱢᱤ ᱠᱚᱦᱚᱸ ᱵᱟᱝ ᱪᱟᱞᱟᱣ ᱦᱩᱭᱩᱜ ᱠᱟᱱᱟ᱾ ᱠᱤᱪᱷᱩ ᱴᱷᱟᱱᱰᱟ ᱞᱮᱠᱷᱟᱱ ᱜᱮ, ᱫᱤᱱᱟᱹᱢ ᱫᱤᱱᱴᱟᱜ ᱮ ᱴᱷᱟᱱᱰᱟ ᱞᱮᱠᱷᱟᱱ ᱜᱮ ᱟᱨᱦᱚᱸ ᱠᱟᱹᱢᱤ ᱠᱟᱡᱽ ᱠᱚᱨᱮ ᱦᱟᱸᱜ ᱡᱚᱲᱤᱛᱚ ᱛᱟᱦᱮᱸ ᱦᱩᱭᱩᱜᱼᱟ, ᱠᱟᱹᱢᱤ ᱠᱚᱦᱚᱸ ᱯᱟᱱᱛᱮ ᱵᱟᱲᱟ ᱦᱩᱭᱩᱜᱼᱟ ᱦᱟᱸᱜ ᱠᱷᱟᱡ᱾ ᱟᱞᱮ ᱢᱟ ᱱᱚᱣᱟ ᱠᱚᱨᱮ ᱫᱚ ᱪᱟᱥ ᱠᱟᱹᱢᱤ ᱵᱮᱜᱚᱨ ᱮᱴᱟᱜ ᱠᱟᱹᱢᱤ ᱠᱚᱫᱚ ᱫᱚᱢᱮ ᱫᱚ ᱵᱟᱹᱱᱩᱜᱼᱟ᱾ ᱟᱨ ᱠᱟᱹᱢᱤ ᱠᱚ ᱛᱟᱦᱮᱱ ᱨᱮᱦᱚᱸ ᱢᱚᱴᱟᱢᱩᱴᱤ ᱪᱟᱥ ᱫᱤᱱ ᱠᱚᱨᱮᱱᱟᱜ ᱪᱟᱥ ᱠᱟᱹᱢᱤ ᱜᱮ, ᱟᱨ ᱵᱟᱝᱠᱷᱟᱱ ᱫᱚ ᱯᱟᱱᱛᱮ ᱵᱟᱲᱟ ᱦᱩᱭᱩᱜᱼᱟ᱾ ᱡᱟᱦᱟᱸᱭ ᱠᱚ ᱠᱟᱹᱢᱤ ᱵᱟᱲᱟᱭ ᱫᱟᱠᱚ ᱩᱱᱠᱩ ᱥᱟᱶ ᱥᱟᱞᱟᱜ ᱠᱟᱛᱮᱫ ᱪᱟᱞᱟᱣ ᱵᱟᱲᱟ ᱦᱩᱭᱩᱜᱼᱟ᱾ ᱵᱤᱴᱤ ᱥᱮᱨᱮᱧ ᱫᱟ, ᱰᱟᱺᱜᱩᱣᱟᱹ ᱢᱚᱱᱮ ᱥᱮ ᱪᱮᱫ ᱢᱚᱱᱮ ᱥᱮᱨᱮᱧ ᱫᱟ ᱢᱟ᱾ ᱢᱟ ᱥᱮ ᱵᱷᱟᱜᱮ ᱡᱩᱛᱮᱢ ᱥᱮᱨᱮᱧ᱾ ᱥᱤᱛᱩᱝ ᱠᱷᱚᱱ ᱦᱮᱡ ᱦᱩᱭᱱᱟ, ᱥᱚᱨᱵᱚᱛ ᱫᱟᱜ ᱠᱟᱹᱴᱤᱡ ᱧᱩ ᱦᱩᱭᱩᱜ ᱞᱟᱹᱜᱤᱫ᱾ ᱟᱨ ᱚᱸᱰᱮ ᱠᱟᱵᱽᱡᱤ ᱜᱮᱫ ᱮᱫ ᱛᱟᱵᱚᱱᱟᱭ᱾ ᱱᱩᱱ ᱪᱤᱱᱤ ᱫᱤᱭᱮ ᱥᱚᱨᱵᱚᱛ᱾ ᱥᱤᱛᱩᱝ ᱥᱚᱢᱚᱭ ᱦᱮᱡ ᱠᱟᱛᱮ ᱫᱚ ᱱᱩᱱ ᱪᱤᱱᱤ ᱫᱤᱭᱮ ᱥᱚᱨᱵᱚᱛ ᱫᱟᱜ ᱧᱩᱭ ᱯᱮ, ᱟᱹᱰᱤ ᱱᱟᱯᱟᱭ᱾ ᱥᱤᱛᱩᱝ ᱯᱮ ᱧᱮᱞ ᱫᱟᱲᱮᱭᱟᱛᱟᱵᱚᱱ ᱠᱟᱱᱟ ᱵᱚᱭᱦᱟ ᱠᱚ, ᱪᱮᱫᱠᱟᱭ ᱥᱤᱛᱩᱝ ᱠᱟᱫᱟ, ᱟᱹᱰᱤ ᱛᱟᱜᱽᱲᱟᱭ ᱥᱤᱛᱩᱝ ᱠᱟᱫᱟᱭ᱾ ᱮᱱᱟᱝ ᱠᱷᱚᱱᱟᱜ ᱫᱚ ᱱᱤᱛᱚᱜ ᱫᱚ ᱟᱹᱰᱤ ᱛᱟᱜᱽᱲᱟ᱾ ᱟᱨ ᱮᱱᱟᱝ ᱤᱧ ᱫᱚ ᱠᱷᱟᱹᱱᱤᱠ ᱠᱷᱚᱱ ᱞᱟᱦᱟ ᱨᱮᱜᱮ ᱢᱮᱨᱚᱢ ᱠᱚ ᱟᱹᱜᱩ ᱠᱟᱛᱮ ᱛᱩᱯᱩ ᱯᱷᱟᱨᱪᱟ ᱯᱷᱟᱹᱨᱪᱤᱭᱮᱱ ᱛᱟᱵᱚᱱᱟᱹᱧ᱾ ᱟᱨ ᱥᱤᱛᱩᱝ ᱵᱷᱟᱹᱭ ᱥᱤᱛᱩᱝ ᱠᱚ ᱞᱟᱹᱭᱟ ᱱᱚᱣᱟ ᱜᱷᱩᱢᱥᱟᱹᱱᱤ, ᱱᱚᱛᱮ ᱨᱮᱨᱮᱝ ᱨᱟᱜ, ᱛᱟᱹᱨ ᱵᱟᱪᱷᱟ ᱠᱚᱴᱷᱤᱱ ᱪᱮᱠᱟᱭ ᱥᱤᱛᱩᱝ ᱠᱟᱫ ᱛᱟᱵᱚᱱᱟ, ᱟᱹᱰᱤ ᱠᱷᱮᱪᱲᱟ᱾ ᱛᱮᱦᱮᱧ ᱫᱚ ᱛᱩᱯᱩ ᱯᱷᱟᱨᱪᱟ ᱯᱷᱟᱹᱨᱪᱤ ᱠᱟᱱ ᱛᱟᱵᱚᱱᱟᱹᱧ᱾ ᱟᱨ ᱟᱵᱚᱱᱤᱡ ᱫᱚ ᱱᱩᱭ ᱫᱚ ᱥᱟᱦᱟᱱ ᱠᱚᱭ ᱡᱚᱜᱟᱲ ᱠᱮᱫ ᱛᱟᱵᱚᱱᱟ ᱵᱟᱝ, ᱪᱮᱫᱠᱟ ᱩᱫᱽᱜᱟᱹᱨ ᱛᱮ ᱡᱷᱤᱨᱚ ᱡᱷᱚᱨᱚ ᱪᱟᱵᱟ ᱟᱠᱟᱱᱟᱭ, ᱠᱚᱭᱚᱜ ᱟᱭ ᱯᱮ ᱦᱟᱹᱱᱤ᱾ ᱥᱟᱦᱟᱱ ᱠᱚᱭ ᱡᱚᱜᱟᱲ ᱠᱮᱫᱟ᱾ ᱦᱟᱹᱭ ᱥᱟᱞᱟ ᱠᱟᱠᱲᱟᱭ ᱵᱚᱛᱚᱨ ᱦᱚᱪᱚᱧ ᱠᱟᱱ ᱫᱚ ᱦᱚᱸᱜᱼᱚᱭ᱾ ᱟᱞᱮ ᱫᱤᱥᱚᱢ ᱨᱮᱱ ᱠᱟᱠᱲᱟ ᱱᱮᱱᱛᱮ ᱞᱟᱴᱟ ᱥᱮᱫ ᱮ ᱫᱟᱹᱲ ᱠᱮᱫᱟ᱾ ᱦᱮᱸ? ᱦᱮᱸ᱾ ᱛᱟᱦᱮᱸ ᱦᱚᱪᱚᱱᱤᱡ ᱛᱮᱦᱮᱧ ᱫᱚ ᱱᱤᱱᱟᱹᱜ ᱠᱷᱟᱱ ᱜᱮ᱾